ᱡᱚᱦᱟᱨ ᱜᱮ ᱜᱟᱛᱮ ᱠᱚ᱾ ᱟᱹᱰᱤ ᱥᱮᱛᱟᱜ ᱥᱮᱛᱟᱜ ᱢᱟᱛᱠᱚᱢ ᱦᱟᱞᱟᱝ ᱦᱮᱡ ᱠᱟᱱᱟ᱾ ᱟᱨ ᱱᱚᱜᱼᱚ ᱱᱚᱣᱟ ᱠᱚᱨᱮ ᱢᱟᱛᱠᱚᱢ ᱫᱟᱨᱮ ᱦᱮᱱᱟᱜ ᱛᱟᱞᱮᱭᱟ᱾ ᱚᱸᱰᱮ ᱦᱮᱱᱟᱜᱼᱟ ᱢᱤᱫᱴᱮᱱ, ᱟᱨ ᱱᱚᱜᱼᱚ ᱱᱚᱰᱮ ᱵᱟᱨᱭᱟ, ᱯᱮᱭᱟ, ᱯᱩᱱᱭᱟ, ᱢᱚᱬᱮ ᱜᱚᱴᱮᱡ, ᱟᱨ ᱟᱭᱢᱟ ᱰᱷᱮᱨ ᱦᱮᱱᱟᱜᱼᱟ, 13-14ᱴᱤ᱾ ᱟᱭᱢᱟ ᱡᱷᱟᱹᱞ ᱠᱷᱚᱱᱤᱧ ᱦᱮᱡ ᱠᱟᱱᱟ᱾ ᱟᱹᱛᱩ ᱛᱤᱧ ᱢᱟᱱᱮ ᱠᱷᱮᱞᱟᱰᱤ, ᱠᱷᱮᱞᱟᱰᱤ ᱠᱷᱚᱱ 15 ᱠᱤᱞᱳᱢᱤᱴᱟᱨ ᱱᱚᱛᱮᱧ ᱦᱮᱡ ᱠᱟᱱᱟ᱾ ᱟᱥᱚᱜ ᱠᱟᱹᱱᱟᱹᱧ ᱟᱯᱮ ᱦᱚᱸ ᱱᱟᱯᱟᱭ ᱜᱮ ᱦᱮᱱᱟᱜ ᱯᱮᱭᱟ, ᱤᱧ ᱦᱚᱸ ᱱᱟᱯᱟᱭ ᱜᱮ ᱦᱤᱱᱟᱹᱧᱟ᱾ ᱥᱮᱛᱟᱜ ᱵᱮᱞᱟ ᱨᱮᱫᱚ ᱛᱟᱨᱟᱝ ᱢᱩᱥᱩᱝ ᱡᱟᱦᱟᱸ ᱞᱮᱠᱟᱧ ᱧᱮᱞᱚᱜ ᱠᱟᱱᱟ᱾ ᱟᱫᱚ ᱮᱸᱰᱮᱠᱷᱟᱱ ᱟᱯᱮ ᱱᱟᱣᱟ ᱱᱟᱣᱟ ᱫᱟᱨᱮ ᱠᱚᱧ ᱩᱫᱩᱜ ᱯᱮᱭᱟ, ᱦᱟᱹᱨᱭᱟᱹᱲ ᱦᱟᱹᱨᱭᱟᱹᱲ ᱵᱤᱨ ᱠᱚᱧ ᱩᱫᱩᱜ ᱯᱮᱭᱟ᱾ ᱱᱚᱣᱟ ᱫᱚ ᱦᱟᱯᱛᱟ ᱵᱤᱨ ᱠᱟᱱᱟ᱾ ᱱᱚᱣᱟ ᱦᱟᱯᱛᱟ ᱵᱤᱨ ᱫᱚ ᱦᱟᱯᱛᱟ ᱫᱤᱱᱮᱢ ᱫᱟᱬᱟᱱᱟ ᱛᱚᱵᱮᱢ ᱯᱩᱨᱟᱹᱣᱟ᱾ ᱱᱚᱸᱰᱮ ᱠᱷᱚᱱ ᱛᱟᱦᱮᱱᱟ ᱡᱷᱟᱲᱠᱷᱚᱸᱰ ᱠᱷᱚᱱ ᱵᱤᱦᱟᱨ ᱦᱟᱹᱨᱤᱡ ᱯᱩᱨᱟᱹ ᱫᱟᱬᱟ ᱞᱮᱠᱷᱟᱱ ᱫᱟᱬᱟ ᱛᱮ ᱵᱟᱢ ᱯᱩᱨᱟᱹᱣᱟ᱾ ᱟᱨ ᱦᱟᱹᱨᱭᱟᱹᱲ ᱦᱟᱹᱨᱭᱟᱹᱲ ᱵᱟᱜᱽᱣᱟᱱ, ᱫᱟᱨᱮ ᱠᱚᱧ ᱩᱫᱩᱜ ᱯᱮᱭᱟ᱾ ᱥᱟᱯᱷᱟ ᱦᱮᱱᱟᱜᱼᱟ ᱱᱤᱛᱚᱜ ᱯᱩᱨᱟᱹ ᱦᱟᱱᱮ ᱦᱟᱱᱟ ᱠᱚᱨᱮ᱾ ᱦᱟᱱᱛᱮ ᱦᱮᱱᱟᱜ ᱰᱩᱝᱨᱤ ᱛᱷᱚᱲᱟ ᱜᱟᱱ ᱧᱮᱞᱚᱜ ᱠᱟᱱᱟ ᱦᱟᱱᱮ ᱦᱟᱱᱟ ᱠᱚᱨᱮ᱾ ᱟᱨ ᱟᱭᱢᱟ ᱦᱚᱲ ᱞᱮ ᱦᱮᱡ ᱠᱟᱱᱟ᱾ ᱚᱱᱛᱮ ᱦᱮᱱᱟᱜ ᱠᱚᱣᱟ ᱤᱧ ᱢᱟᱨᱟᱝᱵᱟ ᱛᱟᱠᱚ, ᱟᱨ ᱥᱟᱭᱠᱮᱞ ᱛᱮᱞᱮ ᱦᱮᱡ ᱠᱟᱱᱟ᱾ ᱢᱤᱫᱴᱮᱡ ᱵᱟᱨᱭᱟ ᱥᱟᱭᱠᱮᱞ ᱦᱮᱱᱟᱜᱼᱟ ᱚᱸᱰᱮ, ᱵᱟᱨᱭᱟ ᱯᱮᱭᱟ ᱥᱟᱭᱠᱮᱞ ᱦᱮᱱᱟᱜᱼᱟ᱾ ᱫᱟᱨᱮ ᱦᱚᱸ ᱦᱮᱱᱟᱜᱼᱟ᱾ ᱦᱮᱸ, ᱮᱸᱰᱮᱠᱷᱟᱱ ᱛᱚᱵᱮ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ᱾